ᱜᱟᱱ ᱟᱨ ᱯᱩᱨᱟᱹ ᱵᱮᱜᱽ ᱦᱚᱸ ᱚᱱᱠᱟ ᱜᱮ ᱯᱩᱨᱟᱹ ᱯᱮᱨᱮᱡ ᱪᱟᱵᱟ ᱟᱠᱟᱱᱟ᱾ ᱜᱟᱹᱰᱤ ᱜᱮ ᱯᱩᱨᱟᱹ ᱯᱮᱨᱮᱡ ᱪᱟᱵᱟ᱾ ᱡᱟᱠ ᱠᱟᱱ ᱛᱟᱞᱮᱭᱟ ᱯᱩᱨᱟᱹ, ᱛᱮᱦᱮᱧ ᱫᱚ ᱵᱤᱥᱟᱞ ᱡᱟᱠ ᱠᱟᱱ ᱛᱟᱞᱮᱭᱟ᱾ ᱛᱩᱛᱤ᱾ ᱵᱟᱭᱤᱠ ᱠᱚᱛᱮ ᱠᱚ ᱫᱚᱢᱮ᱾ ᱫᱚᱢᱮ ᱛᱷᱩᱛᱤ ᱡᱟᱠ ᱠᱟᱱᱟ, ᱡᱷᱚᱛᱚ ᱦᱚᱲ ᱧᱟᱯᱟᱢ ᱠᱟᱱᱟᱞᱮ ᱥᱮ᱾ ᱛᱟᱞᱟ ᱢᱟᱹᱭ ᱫᱚ ᱥᱴᱟᱨᱴ ᱞᱟᱹᱜᱤᱫ ᱟᱭ ᱦᱟᱸᱜ, ᱦᱟᱯᱮ ᱪᱮᱫ ᱪᱚ ᱦᱟᱸᱜ᱾ ᱦᱟᱭ ᱜᱟᱛᱮ ᱠᱚ, ᱡᱷᱚᱛᱚ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱛᱮᱦᱮᱧᱟᱜ ᱱᱚᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱦᱚᱞᱟ ᱞᱮ ᱦᱮᱡ ᱞᱮᱱ ᱛᱟᱦᱮᱸᱜᱼᱟ ᱦᱩᱞ ᱢᱟᱦᱟ ᱨᱮ, ᱟᱨ ᱢᱮᱱᱟᱜ ᱞᱮᱜᱮᱭᱟ ᱟᱭᱳ ᱵᱟᱵᱟ ᱚᱲᱟᱜ ᱨᱮᱜᱮ᱾ ᱟᱨ ᱱᱩᱠᱩ ᱡᱷᱚᱛᱚ ᱦᱚᱲ ᱜᱮ ᱢᱮᱱᱟᱜ ᱠᱚᱣᱟ, ᱢᱟᱢᱟ ᱨᱮᱱ ᱱᱩᱠᱤᱱ, ᱦᱩᱰᱤᱧ ᱢᱟᱢᱟ ᱨᱮᱱ ᱵᱟᱨᱭᱟ ᱢᱟᱹᱭ ᱛᱟᱹᱠᱤᱱ, ᱢᱟᱨᱟᱝ ᱢᱟᱢᱟ ᱨᱮᱱ ᱦᱚᱸ ᱵᱟᱨᱭᱟ ᱢᱟᱹᱭ ᱛᱟᱹᱠᱤᱱ, ᱟᱨ ᱱᱤᱡᱮᱨᱮᱱ ᱵᱳᱱ ᱢᱟ ᱢᱮᱱᱟᱜ ᱠᱤᱱ ᱜᱮᱭᱟ, ᱩᱱᱤ ᱛᱟᱞᱟ ᱢᱟᱹᱭ, ᱢᱟᱹᱭᱮ ᱦᱚᱵᱚᱨ ᱟᱠᱟᱫᱮᱭᱟ ᱵᱩᱱᱩ᱾ ᱟᱨ ᱱᱩᱭ ᱢᱤᱫ ᱦᱚᱲ ᱫᱚ ᱡᱚᱢᱮᱫ ᱛᱟᱞᱮᱭᱟ, ᱩᱱᱤ ᱫᱚ ᱥᱚᱵ ᱥᱚᱢᱚᱭ ᱡᱚᱢ, ᱟᱨ ᱠᱷᱟᱹᱡᱟᱹᱲᱤ᱾ ᱢᱚᱴᱟᱜ ᱠᱟᱱᱟᱭ᱾ ᱢᱚᱴᱟᱜ ᱠᱟᱱᱟᱭ, ᱤᱧ ᱠᱷᱚᱱᱟᱜ ᱦᱚᱸ ᱢᱚᱴᱟ ᱟᱠᱟᱱᱟᱭ ᱡᱚᱢ ᱡᱚᱢ ᱛᱮ᱾ ᱟᱨ ᱱᱚᱜᱼᱚᱭ ᱱᱤᱛᱚᱜ ᱫᱚ ᱠᱷᱟᱹᱡᱟᱹᱲᱤ ᱞᱮ ᱱᱟᱥᱛᱟᱜ ᱞᱟᱹᱜᱤᱫᱼᱟ᱾ ᱠᱷᱟᱹᱡᱟᱹᱲᱤ, ᱪᱟᱱᱟᱪᱩᱨ, ᱟᱨ ᱚᱱᱛᱮ ᱫᱚ ᱤᱭᱟᱹ ᱫᱩᱲᱩᱵ ᱟᱠᱟᱱᱟᱭ, ᱯᱷᱳᱱᱮᱜᱼᱟᱭ᱾ ᱭᱳ, ᱥᱢᱟᱨᱴᱯᱷᱳᱱ᱾ ᱞᱟᱸᱫᱟᱭ ᱫᱟᱱᱮ ᱵᱩᱱᱩ᱾ ᱱᱚᱣᱟ ᱫᱷᱟᱨᱮ ᱨᱮᱫᱚ ᱵᱟᱹᱦᱩ ᱟᱲᱟᱜ ᱮ ᱥᱟᱞᱟᱭᱮᱫ ᱛᱟᱞᱮᱭᱟ ᱞᱚᱜᱚᱱ ᱞᱚᱜᱚᱱ᱾ ᱦᱮᱸ᱾ ᱟᱨ ᱪᱟᱞᱟᱜ ᱞᱟᱹᱜᱤᱫ ᱟᱞᱮ, ᱪᱮᱫᱟᱜ ᱥᱮ ᱱᱚᱰᱮ ᱥᱮ ᱠᱟᱨᱮᱱᱴ ᱰᱤᱥᱴᱟᱵ ᱟᱠᱟᱱ ᱛᱟᱠᱚᱣᱟ, ᱛᱚ ᱴᱨᱟᱱᱥᱯᱷᱚᱨᱢᱟᱨ ᱴᱷᱮᱱ ᱪᱤᱠᱟᱹ ᱟᱠᱟᱱ ᱪᱚ, ᱚᱴᱮᱡ ᱟᱠᱟᱱᱟ ᱥᱮ ᱪᱤᱠᱟᱹ ᱟᱠᱟᱱᱟ, ᱡᱟᱭᱦᱳᱠ ᱡᱩᱞ ᱞᱮᱱᱟ, ᱛᱚ ᱠᱟᱨᱮᱱᱴ ᱜᱮ ᱵᱟᱹᱱᱩᱜᱼᱟ᱾ ᱚᱱᱟ ᱠᱷᱟᱹᱡᱟᱹᱲᱤ ᱞᱮ ᱡᱚᱢ ᱜᱚᱫ ᱞᱮᱜᱮ, ᱱᱚᱣᱟ ᱜᱮ ᱠᱟᱹᱴᱤᱡ ᱱᱟᱥᱛᱟ ᱦᱩᱭᱩᱜᱼᱟ, ᱛᱟᱨᱯᱚᱨ ᱴᱷᱤᱠ ᱜᱮᱭᱟ, ᱱᱚᱣᱟ ᱞᱮ ᱡᱚᱢ ᱞᱮᱜᱮ ᱠᱷᱟᱹᱡᱟᱹᱲᱤ᱾ ᱪᱮᱠᱟ ᱞᱮ ᱜᱳᱞ ᱟᱠᱟᱫᱟ, ᱯᱩᱨᱟᱹ ᱟᱢᱫᱟ ᱦᱚᱲ ᱞᱮ ᱦᱮᱡ ᱟᱠᱟᱱᱟ ᱥᱮ, ᱢᱟᱱᱮ ᱚᱱᱟᱜᱮ ᱢᱚᱡᱟ ᱵᱩᱡᱷᱟᱹᱜᱼᱟ ᱡᱟᱦᱟᱸ ᱛᱤᱥ ᱨᱮ ᱱᱚᱝᱠᱟ ᱡᱷᱚᱛᱚ ᱦᱚᱲ ᱠᱚ ᱥᱟᱞᱟᱜ ᱧᱟᱯᱟᱢ ᱟᱨ ᱯᱩᱨᱟᱹ ᱜᱚᱱᱰᱚᱜᱳᱞ᱾ ᱢᱳᱵᱟᱭᱤᱞ ᱨᱮᱱᱟᱜ ᱪᱟᱨᱡᱽ ᱦᱚᱸ ᱵᱟᱹᱱᱩᱜᱼᱟ ᱵᱮᱥᱤ᱾ ᱛᱤᱭᱟᱹᱜ ᱯᱮ ᱞᱟᱹᱭ᱾ ᱡᱚᱛᱚ ᱦᱚᱲ ᱢᱤᱫ ᱥᱟᱶᱛᱮ ᱢᱮᱱᱟᱜ ᱵᱚᱱᱟ, ᱪᱮᱫᱠᱟ ᱯᱮ ᱵᱩᱡᱷᱟᱹᱣ ᱮᱫᱟ? ᱟᱹᱰᱤ ᱱᱟᱯᱟᱭ, ᱟᱹᱰᱤ ᱨᱟᱹᱥᱠᱟᱹ ᱜᱮ᱾ ᱟᱹᱰᱤ ᱨᱟᱹᱥᱠᱟᱹ, ᱩᱱᱟᱹᱜ ᱫᱤᱱ ᱯᱚᱨᱮ ᱧᱟᱯᱟᱢ᱾ ᱡᱚᱛᱚ ᱱᱚᱝᱠᱟ ᱢᱤᱫ ᱥᱟᱶᱛᱮ ᱛᱟᱦᱮᱸ ᱞᱮᱱᱠᱷᱟᱱ ᱛᱤᱱᱟᱹᱜ ᱨᱟᱹᱥᱠᱟᱹ ᱵᱩᱡᱷᱟᱹᱜᱼᱟ, ᱵᱩᱡᱽ ᱫᱟᱲᱮᱭᱟᱜ ᱠᱟᱱ ᱜᱮᱭᱟ ᱯᱮ᱾ ᱱᱟᱥᱛᱟ ᱦᱩᱭᱮᱱ ᱛᱟᱞᱮᱭᱟ ᱱᱤᱛᱚᱜ ᱫᱚ᱾ ᱱᱟᱥᱛᱟ ᱦᱩᱭᱮᱱ ᱛᱟᱞᱮᱭᱟ, ᱠᱷᱟᱹᱡᱟᱹᱲᱤ ᱡᱚᱢ ᱪᱟᱵᱟ᱾ ᱟᱨ ᱤᱧ ᱫᱚ ᱦᱚᱞᱟᱱᱟᱜ ᱥᱚᱲᱮ ᱫᱟᱠᱟ᱾ ᱦᱮᱸ, ᱱᱩᱭ ᱫᱚ ᱦᱚᱞᱟᱱᱟᱜ ᱥᱚᱲᱮ ᱫᱟᱠᱟ ᱛᱟᱞᱟ ᱢᱟᱹᱭ ᱫᱚ᱾ ᱡᱚᱢ ᱪᱟᱵᱟ ᱠᱤᱫᱤᱧ᱾ ᱤᱧ ᱫᱚ ᱵᱟᱹᱧ ᱡᱚᱢ ᱫᱟᱲᱮᱭᱟᱫᱟ, ᱡᱚᱛᱚ ᱠᱷᱚᱱᱟᱜ ᱵᱮᱥᱤ ᱵᱟᱹᱲᱛᱤᱧ ᱦᱟᱛᱟᱣ ᱞᱮᱫᱟ ᱛᱚ᱾ ᱡᱚᱛᱚ ᱦᱚᱲ ᱢᱤᱫ ᱥᱟᱶᱛᱮ ᱡᱚᱢ ᱟᱨ ᱮᱠᱞᱟ ᱡᱚᱢ ᱫᱚ᱾ ᱡᱟᱦᱟᱸ ᱛᱤᱥ ᱨᱮ ᱱᱚᱝᱠᱟ ᱞᱮ ᱦᱮᱡ ᱧᱟᱯᱟᱢᱚᱜᱼᱟ, ᱟᱹᱰᱤ ᱵᱷᱟᱜᱮ ᱞᱮ ᱵᱩᱡᱷᱟᱹᱣᱟ, ᱟᱹᱰᱤ ᱨᱟᱹᱥᱠᱟᱹ ᱜᱮ᱾ ᱛᱚ ᱠᱚᱨᱟᱣ ᱛᱮᱱᱟᱜ ᱪᱮᱫ ᱦᱚᱸ ᱵᱟᱹᱱᱩᱜᱼᱟ, ᱛᱮᱦᱮᱧ ᱠᱷᱟᱱ ᱜᱮᱞᱮ ᱡᱤᱨ ᱡᱟᱨᱚᱜᱼᱟ᱾ ᱡᱚᱛᱚ ᱦᱚᱲ ᱚᱲᱟᱜ ᱞᱮ ᱪᱟᱞᱟᱣ ᱡᱚᱛᱚ ᱚᱲᱟᱜ ᱞᱮ ᱪᱟᱞᱟᱣ ᱪᱟᱵᱟᱜᱼᱟ, ᱯᱩᱨᱟᱹ ᱚᱲᱟᱜ ᱞᱮ ᱯᱷᱟᱸᱠᱟ ᱦᱚᱴᱚ ᱠᱟᱛᱟ ᱠᱚᱣᱟ᱾ ᱱᱤᱛᱚᱜ ᱪᱮᱫᱠᱟ ᱚᱲᱟᱜ ᱯᱮᱨᱮᱡ ᱦᱚᱲ ᱢᱮᱱᱟᱜ ᱞᱮᱭᱟ, ᱩᱱ ᱫᱚ ᱯᱩᱨᱟᱹ ᱯᱷᱟᱸᱠᱟ᱾ ᱮᱭ ᱪᱚᱞᱚ ᱟᱹᱨᱩᱵᱚᱜᱼᱟ ᱵᱚᱱ ᱪᱚ᱾ ᱟᱨ ᱦᱟᱱᱟ ᱥᱮᱱ ᱠᱟᱛᱮ ᱞᱮ ᱧᱮᱞ ᱮᱫᱟ᱾ ᱡᱟᱠ ᱠᱟᱱ ᱛᱟᱞᱮᱭᱟ ᱯᱩᱨᱟᱹ, ᱛᱮᱦᱮᱧ ᱫᱚ ᱵᱤᱥᱟᱞ ᱡᱟᱠ ᱠᱟᱱ ᱛᱟᱞᱮᱭᱟ᱾ ᱫᱚᱢᱮ ᱠᱚ ᱦᱮᱡ ᱞᱮᱱᱟ ᱥᱮ ᱪᱮᱫ? ᱟᱨ ᱛᱟᱭᱚᱢ ᱛᱮ ᱛᱩᱛᱤ᱾ ᱛᱟᱭᱚᱢ ᱛᱮᱠᱚ ᱦᱮᱡ ᱮᱱᱟ, ᱛᱟᱭᱚᱢ ᱛᱮ ᱵᱟᱭᱤᱠ ᱛᱮᱠᱚ, ᱵᱟᱭᱤᱠ ᱠᱚᱛᱮ ᱠᱚ ᱫᱚᱢᱮ᱾ ᱟᱨ ᱚᱱᱛᱮᱱ ᱠᱚ ᱦᱮᱡ ᱞᱮᱱᱟ ᱠᱚ᱾ ᱫᱚᱢᱮ ᱛᱩᱛᱤ ᱡᱟᱠ ᱠᱟᱱᱟ, ᱡᱷᱚᱛᱚ ᱦᱚᱲ ᱧᱟᱯᱟᱢ ᱠᱟᱱᱟᱞᱮ ᱥᱮ᱾ ᱛᱟᱞᱟ ᱢᱟᱹᱭ ᱫᱚ ᱥᱴᱟᱨᱴ ᱞᱟᱹᱜᱤᱫ ᱟᱭ ᱦᱟᱸᱜ, ᱦᱟᱯᱮ ᱪᱮᱫ ᱪᱚ ᱦᱟᱸᱜ᱾ ᱮᱭ, ᱱᱩᱠᱤᱱ ᱠᱤᱱ ᱤᱭᱟᱹᱜ ᱠᱟᱱᱟ, ᱦᱟᱯᱮ ᱤᱧᱟᱹᱜ᱾ ᱱᱚᱜᱼᱚᱭ ᱱᱤᱛᱚᱜ 1:30 ᱵᱟᱡᱟᱜ ᱠᱟᱱᱟ, ᱛᱚ ᱡᱚᱢ ᱵᱟᱲᱟ ᱠᱟᱛᱮ ᱯᱩᱨᱟᱹ ᱞᱮ ᱨᱮᱰᱤ ᱩᱛᱟᱹᱨ ᱟᱠᱟᱱᱟ᱾ ᱡᱚᱛᱚ ᱦᱚᱲ ᱜᱮᱞᱮ ᱪᱟᱞᱟᱜ ᱠᱟᱱᱟ, ᱢᱟᱱᱮ ᱮᱛᱚ ᱥᱚᱢᱚᱥᱥᱟ ᱵᱩᱡᱷᱟᱹᱜ ᱠᱟᱱᱟ᱾ ᱛᱚ ᱱᱩᱠᱩ ᱛᱟᱞᱟ ᱢᱟᱹᱭ ᱛᱟᱠᱚ ᱫᱚᱠᱚ ᱢᱚᱱᱮ ᱞᱮᱫᱟ ᱛᱚ ᱯᱚᱨᱮ ᱛᱮᱠᱚ ᱪᱟᱞᱟᱜᱼᱟ, ᱢᱟᱱᱮ ᱟᱨ ᱢᱤᱫ ᱫᱤᱱ ᱯᱚᱨᱮ ᱵᱟᱠᱷᱟᱱ ᱵᱟᱨ ᱥᱤᱧ ᱯᱚᱨᱮ ᱠᱚ ᱪᱟᱞᱟᱣ ᱠᱚᱜᱼᱟ᱾ ᱛᱚ ᱱᱚᱰᱮᱱᱟᱜ ᱮᱢᱚᱱ ᱠᱟᱨᱮᱱᱴ ᱰᱤᱥᱴᱟᱵ ᱟᱠᱟᱱᱟ ᱥᱮ, ᱡᱟᱹᱯᱤᱫ ᱵᱟᱞᱮ ᱫᱟᱲᱮ ᱠᱟᱣᱫᱟ ᱧᱤᱫᱟᱹ ᱵᱮᱲᱟ, ᱠᱷᱩᱵ ᱠᱚᱥᱴᱚ᱾ ᱛᱚ ᱚᱱᱟ ᱠᱷᱟᱹᱛᱤᱨ ᱡᱷᱚᱛᱚ ᱜᱮᱞᱮ ᱪᱟᱞᱟᱜ ᱠᱟᱱᱟ, ᱛᱤᱱᱟᱹᱜ ᱦᱚᱲ ᱞᱮ ᱦᱮᱡ ᱞᱮᱱᱟ ᱡᱷᱚᱛᱚ ᱦᱚᱲ᱾ ᱡᱚᱛᱚ ᱯᱩᱨᱟᱹ ᱱᱚᱜᱼᱚᱭ ᱦᱚᱨᱚᱵᱚᱨᱚ ᱞᱮ ᱛᱮᱭᱟᱨᱚᱜ ᱠᱟᱱᱟ, ᱠᱟᱨᱮᱱᱴ ᱜᱮ ᱵᱟᱹᱱᱩᱜᱼᱟ, ᱢᱟᱱᱮ ᱮᱛᱚ ᱠᱚᱥᱴᱚ ᱵᱩᱡᱷᱟᱹᱜ ᱠᱟᱱᱟ ᱥᱮ ᱞᱟᱹᱭ ᱜᱮ ᱵᱟᱝ ᱜᱟᱱᱚᱜᱼᱟ᱾ ᱞᱟᱸᱫᱟᱭ ᱫᱟ ᱵᱩᱲᱤ, ᱠᱟᱨᱮᱱᱴ ᱯᱮ ᱪᱤᱠᱟᱹ ᱟᱠᱟᱫ ᱛᱟᱯᱮᱭᱟ ᱵᱟᱝ? ᱟᱨ ᱫᱚᱢᱮ ᱨᱤᱢᱤᱞᱮ ᱨᱟᱠᱟᱵ ᱟᱠᱟᱫᱟ, ᱯᱩᱨᱟᱹ ᱨᱤᱢᱤᱞ ᱛᱮ ᱜᱚᱴᱟ ᱜᱮ ᱜᱷᱮᱨᱟᱣ ᱠᱟᱜᱼᱟᱭ, ᱥᱟᱰᱮ ᱠᱟᱱᱟ, ᱫᱟᱜ ᱦᱤᱡᱩᱜ ᱠᱟᱱᱟ, ᱵᱚᱛᱚᱨ ᱜᱮ ᱨᱤᱢᱤᱞ ᱥᱟᱰᱮ ᱠᱟᱱᱟ᱾ ᱦᱚᱸ, ᱵᱟᱞᱮ ᱪᱟᱞᱟᱜᱼᱟ, ᱠᱟᱨᱮᱱᱴ ᱞᱟᱦᱟ ᱴᱷᱤᱠ ᱛᱟᱯᱮ᱾ ᱠᱟᱨᱮᱱᱴ ᱵᱟᱹᱱᱩᱜ ᱛᱟᱯᱮ, ᱟᱞᱮ ᱫᱚ ᱵᱟᱞᱮ ᱛᱟᱦᱮᱱᱟ᱾ ᱦᱚᱯᱚᱱ ᱵᱟᱹᱭ ᱢᱮᱛᱟᱞᱮ ᱠᱟᱱᱟ, "ᱟᱞᱚᱯᱮ ᱪᱟᱞᱟᱜᱼᱟ, ᱠᱟᱨᱮᱱᱴ ᱞᱟᱦᱟ ᱴᱷᱤᱠ ᱛᱟᱢ, ᱠᱟᱨᱮᱱᱴ ᱵᱟᱹᱱᱩᱜ ᱛᱟᱢᱟ᱾" ᱜᱟᱹᱰᱤ ᱠᱚᱭᱚᱜ ᱠᱟᱫᱟᱞᱮ, ᱜᱟᱹᱰᱤ ᱛᱤᱨᱮ ᱦᱤᱡᱩᱜ ᱠᱟᱱ ᱛᱟᱞᱮᱭᱟ, ᱡᱚᱛᱚ ᱨᱮᱰᱤ᱾ ᱧᱮᱞ ᱞᱮᱭᱟ ᱯᱮ ᱛᱚ, ᱜᱚᱨᱚᱢ ᱛᱮ ᱯᱩᱨᱟᱹ ᱚᱵᱚᱥᱛᱟ ᱠᱷᱟᱨᱟᱯ ᱡᱚᱛᱚ ᱦᱚᱲᱟᱜ᱾ ᱟᱨ ᱵᱮᱜᱽ ᱟᱹᱰᱤ ᱥᱚᱠᱛᱚᱭ᱾ ᱵᱮᱜᱽ ᱟᱹᱰᱤ ᱥᱚᱠᱛᱚᱭ᱾ ᱛᱤᱱᱟᱹᱜ ᱦᱚᱲ ᱵᱟᱝ ᱩᱱᱟᱹᱜ ᱵᱮᱜᱽ ᱛᱟᱞᱮ᱾ ᱱᱚᱜᱼᱚᱭ ᱜᱟᱹᱰᱤ ᱦᱮᱡ ᱟᱠᱟᱱ ᱛᱟᱞᱮᱭᱟ, ᱱᱩᱠᱩ ᱵᱮᱜᱽ ᱠᱚᱠᱚ ᱞᱟᱫᱮᱭᱮᱜᱼᱟ᱾ ᱱᱚᱜᱼᱚᱭ ᱜᱟᱹᱰᱤ ᱦᱮᱡ ᱟᱠᱟᱱᱟ, ᱵᱮᱜᱽ ᱠᱚᱠᱚ ᱞᱟᱫᱮᱭᱮᱜᱼᱟ᱾ ᱱᱚᱜᱼᱚᱭ ᱵᱮᱜᱽ, ᱟᱹᱰᱤ ᱟᱢᱫᱟ ᱵᱮᱜᱽ ᱢᱮᱱᱟᱜᱼᱟ᱾ ᱫᱩ, ᱫᱩ, ᱮ ᱢᱟᱹᱭ, ᱫᱩ, ᱚᱱᱟ ᱞᱟᱦᱟ ᱞᱟᱫᱮ ᱦᱚᱴᱚ ᱠᱟᱜ ᱢᱮ, ᱫᱩ᱾ ᱛᱤᱱᱟᱹᱜ ᱜᱟᱱ ᱵᱮᱜᱽ? ᱟᱢᱫᱟ ᱢᱮᱱᱟᱜᱼᱟ᱾ ᱦᱟᱸᱰᱮ ᱢᱮᱱᱟᱜᱼᱟ ᱵᱮᱜᱽ ᱟᱹᱰᱤ ᱟᱢᱫᱟ ᱚᱲᱟᱜ ᱨᱮ᱾ ᱧᱮᱞᱚᱜ ᱠᱟᱱᱟ, ᱦᱟᱱᱛᱮᱢ ᱛᱩᱞᱟᱹᱣ ᱮᱫᱟ᱾ ᱦᱟᱱᱛᱮ᱾ ᱱᱩᱠᱩ ᱞᱟᱦᱟ ᱵᱮᱜᱽ ᱠᱚ ᱞᱟᱫᱮᱭᱮᱫᱟ, ᱞᱟᱫᱮ ᱦᱚᱴᱚ ᱠᱟᱜ ᱠᱟᱱᱟ ᱠᱚ ᱞᱟᱦᱟ᱾ ᱦᱟᱯᱮ᱾ ᱱᱚᱜᱼᱚᱭ ᱪᱟᱞᱟᱜ ᱠᱟᱱᱟᱞᱮ᱾ ᱛᱚ, ᱛᱤᱱᱟᱹᱜ ᱜᱟᱱ ᱟᱨ ᱯᱩᱨᱟᱹ ᱵᱮᱜᱽ ᱦᱚᱸ ᱚᱱᱠᱟ ᱜᱮ ᱯᱩᱨᱟᱹ ᱯᱮᱨᱮᱡ ᱪᱟᱵᱟ ᱟᱠᱟᱱᱟ᱾ ᱜᱟᱹᱰᱤ ᱜᱮ ᱯᱩᱨᱟᱹ ᱯᱮᱨᱮᱡ ᱪᱟᱵᱟ ᱟᱠᱟᱱᱟ᱾ ᱟᱹᱵᱤᱱ ᱫᱚ ᱰᱨᱟᱭᱵᱷᱟᱨ ᱥᱩᱨ ᱨᱮ ᱫᱩᱲᱩᱵ ᱵᱤᱱ᱾ ᱦᱟᱯᱮ ᱤᱭᱟᱹ ᱱᱟᱠᱚ᱾ ᱛᱟᱭᱱᱚᱢ ᱥᱮᱫ ᱨᱮ ᱢᱮᱱᱟᱜᱼᱟ᱾ ᱪᱮᱫᱠᱟ ᱵᱚᱱ ᱧᱮᱞᱚᱜ ᱠᱟᱱᱟ᱾ ᱵᱮᱜᱽ ᱜᱮ ᱟᱹᱰᱤ ᱟᱢᱫᱟ᱾ ᱢᱤᱫ ᱜᱩᱪᱷᱟᱹ ᱵᱮᱜᱽ ᱛᱟᱠᱚ᱾ ᱵᱮᱜᱽ ᱛᱮᱜᱮ ᱚᱨᱫᱷᱮᱠ ᱜᱟᱹᱰᱤ ᱮᱥᱮᱫ ᱟᱠᱟᱱᱟ᱾ ᱴᱟᱴᱟ, ᱪᱟᱞᱟᱜ ᱠᱟᱱᱟᱞᱮ᱾ ᱢᱟ, ᱵᱷᱟᱜᱮ ᱞᱮᱠᱟ᱾